ᱞᱚᱠᱷᱟ ᱠᱤᱫᱤᱧ ᱫᱚ ᱤᱧ ᱨᱮ ᱦᱩᱭᱱᱟ᱾ ᱦᱮᱸ, ᱢᱟ, ᱢᱟ᱾ ᱦᱮᱸ? ᱮᱭ ᱫᱚ ᱞᱚᱠᱷᱟ ᱠᱤᱫᱤᱧ ᱤᱧ ᱨᱮ᱾ ᱤᱧ ᱫᱚ ᱵᱟᱹᱧ ᱞᱩᱜᱟᱹᱭᱟ᱾ ᱟᱸᱡᱚᱢ ᱢᱮ, ᱞᱚᱠᱷᱟᱭ ᱜᱮ ᱛᱤᱨᱮ ᱞᱚᱠᱷᱟᱭᱟ᱾ ᱦᱮᱸ, ᱢᱟ᱾ ᱦᱮᱸ, ᱢᱟ᱾ ᱟᱞᱚᱢ ᱴᱩᱴᱤ ᱠᱚᱣᱟ, ᱦᱚᱲ ᱧᱮᱞ ᱠᱟᱛᱮ᱾ ᱦᱚᱲ ᱧᱮᱞ ᱛᱮ᱾ ᱦᱮᱸ᱾ ᱪᱟᱹᱱᱫᱤ ᱨᱮ ᱦᱟᱱᱟ ᱟᱲᱮ, ᱦᱟᱱᱟ ᱟᱲᱮ ᱞᱩᱲᱩ᱾ ᱦᱟᱹᱱᱤ, ᱦᱟᱹᱱᱤ, ᱦᱟᱹᱱᱤ᱾ ᱦᱟᱱᱛᱮ, ᱦᱟᱱᱛᱮ᱾ ᱦᱟᱯᱳᱭ ᱞᱮᱢ, ᱦᱟᱯᱳᱭ ᱞᱮᱢ, ᱦᱟᱯᱳᱭ᱾ ᱦᱟᱹᱱᱤ, ᱦᱟᱹᱱᱤ᱾ ᱡᱷᱟᱱᱠᱟᱨ ᱠᱟᱱᱟ, ᱡᱷᱟᱱᱠᱟᱨ ᱠᱟᱱᱟ᱾ ᱱᱚᱣᱟ ᱨᱮᱜᱮ ᱦᱤᱡᱩᱜᱼᱟ᱾ ᱚᱱᱟ ᱥᱟᱶ, ᱚᱱᱟ ᱥᱟᱶ᱾ ᱟᱨᱮ ᱵᱟᱦ, ᱟᱨᱮ ᱵᱟᱦ, ᱟᱭ ᱜᱮᱞᱚ, ᱟᱭ ᱜᱮᱞᱚ, ᱟᱭ ᱜᱮᱞᱚ᱾ ᱟᱭ ᱜᱮᱞᱚ, ᱟᱭ ᱜᱮᱞᱚ᱾ ᱪᱚᱞ, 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 ᱪᱚᱞ᱾ ᱯᱩᱨᱤᱭᱟ ᱵᱟᱹᱧ ᱧᱮᱞ ᱞᱮᱠᱷᱟᱱ ᱤᱧ ᱫᱚ ᱪᱮᱛᱟᱱ ᱨᱮ᱾ ᱪᱷᱳᱴ, ᱪᱷᱳᱴ, ᱪᱷᱳᱴ᱾ ᱦᱟᱹᱱᱤ ᱜᱮ ᱢᱟᱨ, ᱦᱟᱹᱱᱤ, ᱦᱟᱹᱱᱤ᱾ ᱩᱱᱤ ᱵᱮ᱾ ᱢᱟ ᱠᱚ ᱢᱟᱭᱟ᱾ ᱢᱟ ᱩᱱᱤ ᱯᱷᱮᱰ ᱱᱟ, ᱯᱷᱮᱰ ᱱᱟ᱾ ᱢᱚᱴᱟ ᱨᱮ, ᱢᱚᱴᱟ ᱨᱮ, ᱱᱚᱰᱮ ᱵᱚᱞᱚᱭᱮᱱᱟ, ᱱᱚᱰᱮ᱾ ᱦᱮᱸ? ᱱᱚᱰᱮ ᱵᱚᱞᱚᱭᱮᱱᱟ᱾ ᱵᱚᱞᱚ ᱦᱚᱪᱚ ᱠᱮᱫᱮᱭᱟ ᱞᱮᱵᱩ᱾ ᱟᱨ ᱫᱟᱨᱮ ᱢᱚᱴᱟ ᱨᱮ ᱵᱷᱩᱜᱟᱹᱜ ᱦᱮᱱᱟᱜ ᱠᱷᱟᱡ ᱭᱟ᱾ ᱞᱮᱵᱩ ᱢᱟᱭ ᱵᱚᱞᱚ ᱦᱚᱪᱚ ᱠᱮᱫᱮ᱾ ᱱᱚᱣᱟ ᱫᱚ ᱢᱤᱫ ᱫᱚ ᱜᱚᱡ ᱜᱮᱭᱟ᱾ ᱮᱠ ᱢᱟᱨ ᱟᱞᱚᱢ ᱫᱟᱹᱲ ᱦᱚᱪᱚᱭᱟ ᱞᱩᱲᱩ᱾ ᱟᱭ ᱞᱩᱲᱩ ᱟᱞᱚᱢ ᱫᱟᱹᱲ ᱦᱚᱪᱚᱭᱟ ᱢᱮᱱ ᱪᱚ᱾ ᱡᱚᱛᱚ ᱦᱚᱲ ᱯᱮ ᱥᱟᱢᱴᱟᱣ ᱟᱨ ᱯᱮ ᱫᱟᱹᱲ ᱦᱚᱪᱚ ᱠᱮᱫᱮᱭᱟ, ᱮᱴᱟᱜ ᱚᱲᱟᱜ ᱤᱧ ᱠᱩᱞ ᱠᱟᱯᱮᱭᱟ᱾ मैं ᱦᱟᱱᱛᱮ, ᱦᱟᱱᱛᱮ᱾ थोड़ा एस्केम करो इसके साथ। ᱦᱟᱹᱱᱤ ᱪᱚ ᱪᱮᱫ ᱞᱮᱠᱟᱭ ᱵᱚᱠᱟ ᱪᱚᱫᱟ᱾ ᱠᱟᱠᱲᱟ ᱠᱟᱱᱟᱭ ᱭᱟ᱾ ᱠᱟᱠᱲᱟ ᱠᱚ ᱧᱟᱢᱮᱫ᱾ ᱮ, ᱨᱩ, ᱨᱩ᱾ ᱩᱱᱤ ᱭᱟ᱾